ᱪᱮᱫ ᱮᱢ ᱢᱮᱛᱟᱢ ᱠᱟᱱᱟ ᱥᱮ? ᱫᱤᱱ ᱢᱟ ᱥᱟᱭᱠᱮᱞ ᱵᱮᱱ ᱠᱩᱢᱵᱽᱲᱩᱭᱟ, ᱞᱟᱡᱟᱣ ᱵᱟᱵᱮᱱ ᱵᱩᱡᱷᱟᱹᱣᱮᱫ, ᱦᱮᱸ? ᱭᱟ, ᱟᱸᱡᱚᱢ ᱢᱮ, ᱩᱱᱠᱤᱱ ᱥᱟᱞᱟᱜ ᱫᱚ ᱤᱱᱟᱹᱜ ᱜᱮ ᱠᱷᱟᱹᱯᱟᱹᱨᱤ ᱢᱮ᱾ ᱟᱫᱚ? ᱭᱟ, ᱞᱟᱸᱜᱟᱭᱮᱱᱟᱹᱧ ᱩᱱᱠᱩ ᱥᱟᱛᱮ᱾ ᱫᱟᱜ ᱛᱮᱛᱟᱝ ᱠᱤᱫᱤᱧᱟ, ᱦᱟᱯᱮ ᱫᱟᱜ ᱤᱧ ᱧᱩ ᱟᱹᱜᱩ ᱞᱮᱜᱮ᱾ ᱦᱳᱭ, ᱛᱚ ᱪᱟᱞᱟᱜ ᱢᱮ ᱫᱩ᱾ ᱦᱳᱭ᱾ ᱪᱟᱞᱟᱜ ᱢᱮ, ᱢᱟ, ᱢᱟ, ᱟᱢ ᱮᱠᱞᱟ ᱛᱮ ᱫᱟᱬᱟ ᱦᱟᱛᱟᱲ ᱠᱟᱱᱟ᱾ ᱞᱟᱡᱟᱣ ᱠᱚ ᱢᱮᱱᱟᱜ ᱛᱟᱵᱮᱱᱟ ᱥᱮ ᱵᱟᱝᱟ, ᱢᱟᱥᱮ ᱞᱟᱹᱭ ᱵᱮᱱ ᱥᱮ? ᱪᱮᱞᱮᱢ ᱪᱟᱵᱟ ᱠᱮᱜᱼᱟ ᱥᱮ ᱢᱮᱱᱟᱜ ᱜᱮᱭᱟ? ᱤᱭᱟᱹ, ᱪᱟᱵᱟ ᱠᱮᱜᱼᱟᱹᱧ ᱭᱟ᱾ ᱪᱟᱵᱟᱭᱮᱱᱟ ᱛᱚ? ᱦᱮᱸ, ᱪᱟᱵᱟᱭᱮᱱᱟ᱾ ᱵᱮᱥ᱾ ᱡᱚᱸᱫᱽᱨᱟ ᱨᱟᱯᱟᱜ ᱦᱮᱨᱟᱞ ᱢᱟᱱᱟ ᱫᱟᱜ ᱠᱮᱫ ᱫᱚ ᱱᱟ᱾ ᱮ ᱜᱚ, ᱞᱚᱜᱚᱱ ᱫᱟᱹᱲ ᱢᱮ ᱜᱚ, ᱮ ᱜᱚ, ᱫᱟᱜ ᱠᱮᱫ ᱫᱚ᱾ ᱥᱮᱨᱢᱟ ᱫᱟᱜ ᱡᱟᱹᱲᱤ ᱧᱮᱞᱛᱮ ᱪᱟᱹᱥᱤ ᱢᱚᱱᱮ ᱨᱟᱹᱥᱠᱟᱹᱜ ᱠᱟᱱᱟ, ᱟᱨᱦᱚᱸ ᱫᱟᱜ ᱟᱹᱥᱩᱲ ᱧᱮᱞᱛᱮ ᱪᱟᱹᱥᱤ ᱢᱚᱱᱮ ᱫᱩᱠᱩᱜ ᱠᱟᱱᱟ᱾ ᱫᱟᱜ ᱚᱠᱛᱚ ᱫᱟᱜ ᱞᱤᱸᱡᱤᱱ ᱠᱟᱱᱟ ᱜᱟᱫ ᱜᱟᱫ, ᱟᱨ ᱟᱢ ᱵᱩᱞ ᱟᱛᱮ ᱵᱷᱟᱜᱽᱣᱟ ᱨᱮᱢ ᱤᱡᱮᱜᱼᱟ ᱞᱟᱫᱵᱟᱫ᱾ ᱯᱟᱹᱨᱣᱟᱹ ᱧᱩ ᱞᱮᱠᱷᱟᱱ ᱯᱟᱣᱟᱨ ᱵᱩᱡᱷᱟᱹᱜᱼᱟ ᱟᱨ ᱞᱟᱡ ᱵᱷᱤᱛᱤᱨ ᱨᱮᱱ ᱛᱤᱡᱩ ᱠᱚ ᱜᱚᱡᱚᱜᱼᱟ᱾ ᱧᱩ ᱨᱮᱫᱚ ᱵᱟᱝ, ᱪᱟᱥ ᱠᱟᱹᱢᱤ ᱨᱮ ᱢᱚᱱᱮ ᱮᱢ ᱢᱮ᱾ ᱟᱨ ᱦᱩᱲᱩ ᱢᱟ ᱵᱟᱹᱱᱩᱜᱼᱟ, ᱟᱨ ᱵᱟᱝᱠᱷᱟᱱ ᱠᱚᱭ ᱠᱟᱛᱮ ᱡᱚᱢ ᱢᱮ᱾ ᱵᱟᱝᱟ, ᱵᱟᱝᱟ, ᱵᱟᱝ᱾ ᱤᱧ ᱠᱚᱭ ᱠᱟᱛᱮ ᱫᱚ ᱵᱟᱹᱧ ᱡᱚᱢᱟ᱾ ᱢᱟᱱᱮ, ᱟᱫᱚ ᱛᱮᱦᱮᱧ ᱠᱷᱚᱱ ᱫᱚ ᱵᱟᱝᱟ, ᱢᱟᱱᱮ, ᱜᱟᱯᱟ ᱢᱮᱭᱟᱝ ᱠᱷᱚᱱ ᱞᱮ ᱟᱨᱟᱢᱵᱚᱭᱟ᱾ ᱜᱟᱯᱟ ᱢᱮᱭᱟᱝ ᱠᱷᱚᱱ? ᱟᱢ ᱢᱟ ᱠᱷᱟᱹᱞᱤ ᱫᱤᱱ ᱜᱮ ᱵᱟᱝ ᱥᱮᱴᱮᱨᱚᱜ ᱠᱟᱱ ᱛᱟᱢ, ᱠᱷᱟᱹᱞᱤ ᱫᱤᱱ ᱜᱮᱢ ᱱᱮᱰᱟ ᱠᱮᱜᱼᱟ, ᱜᱟᱯᱟ ᱢᱮᱭᱟᱝ, ᱜᱟᱯᱟ ᱢᱮᱭᱟᱝ᱾ ᱛᱤᱥᱚᱜ ᱮᱢ ᱪᱟᱥ ᱛᱮᱢ ᱡᱚᱢᱟ, ᱢᱟᱥᱮ ᱞᱟᱹᱭ ᱢᱮ? ᱭᱟ, ᱭᱟ, ᱪᱷᱩᱴᱟᱹᱜ ᱜᱮᱭᱟᱞᱟᱝ, ᱢᱮᱱᱟᱜ ᱞᱟᱝ ᱜᱮᱫᱚ᱾ ᱢᱮᱱᱟᱜ ᱞᱟᱝ ᱜᱮᱫᱚ᱾ ᱦᱚᱲ ᱠᱚᱢᱟ ᱡᱚᱛᱚ ᱠᱚ ᱨᱚᱦᱚᱭ ᱪᱟᱵᱟ ᱠᱟᱛᱮ ᱦᱮᱲᱦᱮᱫ ᱦᱟᱸᱜ ᱠᱚ ᱞᱟᱜᱟᱜ ᱞᱟᱹᱜᱤᱫ, ᱟᱨ ᱟᱢ ᱫᱚ ᱮᱠᱷᱚᱱᱳ ᱟᱹᱣᱨᱤᱢ ᱨᱚᱦᱚᱭ ᱪᱟᱵᱟᱭᱟ, ᱛᱤᱥᱚᱢ ᱠᱟᱹᱢᱤᱭᱟ ᱢᱟᱥᱮ ᱞᱟᱹᱭ ᱢᱮ? ᱟᱪᱪᱷᱟ, ᱟᱞᱟᱝ ᱜᱮᱞᱟᱝ ᱛᱟᱭᱚᱢ ᱠᱟᱱᱟ, ᱚᱱᱮ ᱡᱮ ᱵᱤᱞᱟᱹᱛ ᱠᱚ ᱪᱟᱞᱟᱜ ᱠᱟᱱ ᱜᱮᱫᱚ, ᱩᱱᱠᱩ ᱫᱤᱠᱩ ᱫᱚ ᱱᱟᱜ ᱵᱟᱠᱚ ᱛᱟᱭᱚᱢ ᱠᱟᱱᱟ᱾ ᱩᱱᱠᱩ ᱫᱤᱠᱩ ᱥᱚᱸᱜᱮ ᱫᱚ ᱟᱢ ᱫᱚ ᱪᱮᱫᱟᱜ ᱮᱢ ᱥᱚᱸᱜᱚᱜ ᱠᱟᱱᱟ? ᱟᱢ ᱫᱚ ᱥᱟᱱᱛᱟᱲ ᱠᱟᱱᱟ ᱥᱮ? ᱭᱟ, ᱩᱱᱠᱩ ᱦᱚᱸ ᱦᱚᱲ ᱜᱮ, ᱤᱧ ᱦᱚᱸ ᱦᱚᱲ ᱜᱮ, ᱟᱞᱟᱝ ᱦᱚᱸ ᱦᱚᱲ ᱜᱮ᱾ ᱢᱟᱹᱴᱷᱩ ᱠᱚᱫᱚ ᱟᱢ ᱦᱟᱸᱜ, ᱤᱧ ᱟᱞᱮ ᱚᱲᱟᱜ ᱛᱤᱧ ᱪᱟᱞᱟᱜᱼᱟ, ᱥᱩᱛᱟᱹ ᱯᱟᱛᱟ ᱠᱚᱢ ᱧᱮᱞ ᱜᱚᱫᱟ ᱦᱟᱸᱜ, ᱪᱮᱫ ᱮᱢ ᱵᱷᱟᱹᱵᱤ? ᱤᱧ ᱫᱚ ᱟᱯᱮ ᱚᱲᱟᱜ ᱤᱧ ᱯᱟᱸᱡᱟᱭ ᱫᱟ, ᱟᱞᱮ ᱚᱲᱟᱜ ᱯᱟᱸᱡᱟᱭ ᱢᱮ᱾ ᱟᱫᱚ ᱟᱞᱮ ᱚᱲᱟᱜ ᱫᱚ ᱟᱞᱚᱢ ᱯᱟᱸᱡᱟᱭᱟ, ᱱᱚᱰᱮ ᱠᱟᱹᱢᱤ ᱨᱮᱭᱟᱜ ᱜᱚᱛᱚᱨ ᱢᱟ ᱵᱟᱹᱪᱩᱜ ᱛᱟᱢᱟ, ᱟᱞᱮ ᱚᱲᱟᱜ ᱮᱢ ᱯᱟᱸᱡᱟ ᱜᱚᱫᱟ᱾ ᱟᱯᱮ ᱚᱲᱟᱜ ᱨᱤᱱᱤᱡ ᱡᱟᱢᱟᱭ ᱜᱚᱢᱠᱮ ᱫᱚᱧ ᱵᱟᱝ ᱠᱟᱱᱟ᱾ ᱠᱟᱱ ᱜᱮ ᱨᱮᱦᱚᱸ ᱮᱱᱛᱮ ᱨᱮᱦᱚᱸ ᱟᱞᱮ ᱚᱲᱟᱜ ᱫᱚ ᱪᱮᱫ ᱦᱟᱸᱜ ᱫᱩᱲᱩᱵ ᱠᱟᱛᱮ ᱠᱚ ᱟᱹᱥᱩᱞ ᱢᱮᱭᱟ ᱥᱮ? ᱦᱳᱭ, ᱦᱮᱸ, ᱪᱚ, ᱫᱟᱜ ᱢᱟᱹᱰᱤ ᱞᱩᱣᱟᱹᱧ ᱢᱮ, ᱱᱤᱛ ᱜᱮ ᱵᱟᱹᱫᱽ ᱥᱮᱱ ᱠᱷᱚᱱᱤᱧ ᱦᱮᱡ ᱮᱱᱟ, ᱜᱷᱮᱧ ᱜᱷᱮᱧ, ᱡᱟᱦᱟᱸ ᱛᱤ ᱨᱮᱜᱮ ᱧᱮᱞ ᱢᱮ, ᱜᱷᱮᱧ ᱜᱷᱮᱧ, ᱜᱷᱮᱧ᱾ ᱟᱫᱚ ᱵᱟᱹᱧ ᱜᱷᱮᱧ ᱜᱷᱮᱧ ᱢᱮ, ᱠᱟᱹᱢᱤ ᱥᱮᱱ ᱢᱟ ᱪᱮᱫ ᱦᱚᱸ ᱵᱟᱝᱟ, ᱦᱮᱡ ᱛᱚᱨᱟ ᱡᱟᱦᱟᱸ ᱠᱷᱚᱱᱟᱜ ᱮᱢ ᱦᱤᱡᱩᱜᱼᱟ, ᱚᱸᱰᱮ ᱠᱷᱚᱱ ᱠᱷᱟᱹᱞᱤ ᱫᱟᱠᱟᱢ ᱠᱚᱭ ᱟᱹᱜᱩᱭᱟ᱾ ᱭᱟ, ᱦᱳᱭ, ᱟᱫᱚ ᱪᱚ, ᱫᱟᱠᱟ ᱞᱩᱣᱟᱹᱧ ᱢᱮ᱾ ᱟᱹᱰᱤ ᱡᱟᱛᱨᱟ ᱯᱟᱹᱴᱤ ᱞᱮᱠᱟ ᱰᱟᱭᱞᱚᱜ ᱜᱚᱫ ᱟᱹᱧ ᱠᱟᱱᱟ᱾ ᱪᱮᱞᱮ ᱴᱮᱢᱯᱟ? ᱠᱟᱹᱢᱤ ᱪᱷᱤᱸᱰᱟᱹᱣ ᱠᱮᱜᱼᱟ? ᱪᱷᱤᱸᱰᱟᱹᱣ ᱵᱟᱲᱟ ᱠᱮᱜ ᱟᱹᱧ ᱛᱟᱞᱟᱝ᱾ ᱟᱪᱪᱷᱟ, ᱤᱧ ᱦᱟᱸᱜ ᱟᱹᱣᱨᱤᱧ ᱪᱷᱤᱸᱰᱟᱹᱣ ᱛᱟᱞᱟᱝᱟ᱾ ᱵᱩᱡᱷᱟᱹᱣ? ᱠᱟᱹᱴᱤᱡ ᱪᱷᱤᱸᱰᱟᱹᱣ ᱵᱟᱲᱟ ᱞᱮᱜᱮ ᱦᱟᱸᱜ, ᱤᱧ ᱞᱟᱹᱭᱟᱢ ᱠᱟᱱᱟ, ᱟᱹᱰᱤ ᱢᱟᱨᱟᱝ ᱨᱚᱯᱚᱲ ᱢᱮᱱᱟᱜᱼᱟ᱾ ᱦᱮᱸ, ᱢᱟ᱾ ᱦᱩᱭᱱᱟ? ᱪᱷᱤᱸᱰᱟᱹᱣ ᱵᱟᱲᱟ ᱞᱮᱜᱮ, ᱦᱮᱸ? ᱦᱮᱸ, ᱦᱮᱸ᱾ ᱟᱭᱳ ᱨᱮ ᱢᱟ᱾ ᱦᱟᱱᱛᱮ ᱧᱚᱜ ᱪᱟᱞᱟᱜ ᱢᱮ, ᱱᱩᱭ ᱦᱚᱸ ᱭᱟ ᱜᱷᱟᱴ ᱨᱮᱜᱮ ᱡᱚᱛᱚᱢ ᱵᱚᱨᱟ ᱛᱮᱫ ᱫᱚ᱾ ᱭᱟ, ᱜᱷᱟᱴ ᱨᱮ ᱭᱟ, ᱡᱷᱚᱛᱚ ᱦᱚᱲ ᱫᱚᱠᱚ ᱟᱹᱨᱩᱵᱚᱜ ᱠᱟᱱᱟ, ᱤᱧ ᱟᱹᱨᱩᱵ ᱠᱷᱟᱱ ᱜᱮᱢ ᱢᱟᱱᱟ ᱜᱚᱫᱤᱧ ᱠᱟᱱᱟ᱾ ᱭᱟ, ᱵᱟᱝᱟ, ᱤᱧ ᱫᱚ ᱟᱹᱨᱩᱵ ᱫᱚ ᱦᱟᱱᱛᱮ ᱨᱤᱧ ᱟᱹᱨᱩᱵ ᱮᱱᱟ, ᱱᱚᱰᱮ ᱫᱚ ᱡᱟᱸᱜᱟᱧ ᱟᱹᱨᱩᱵ ᱮᱱᱟ᱾ ᱟᱢ ᱥᱟᱞᱟ ᱢᱟ ᱜᱷᱟᱴ ᱨᱮᱜᱮ ᱫᱮᱭᱟ᱾ ᱤᱧ ᱫᱩᱧ ᱞᱟᱹᱭᱮᱫᱼᱟ ᱪᱮᱫ ᱪᱚᱝ, ᱟᱢ ᱫᱚ ᱱᱚᱰᱮ ᱜᱮᱢ ᱟᱹᱨᱩᱵ ᱮᱱᱟ᱾ ᱦᱳᱭ, ᱡᱟᱦᱟᱸ ᱠᱟᱱ ᱜᱮ, ᱛᱮᱦᱮᱧ ᱛᱮᱫ ᱟᱹᱨᱩᱵ ᱦᱚᱪᱚᱧ ᱢᱮ, ᱜᱟᱯᱟ ᱠᱷᱚᱡ ᱫᱚ ᱦᱟᱸᱜ ᱵᱟᱹᱧ ᱟᱹᱨᱩᱵᱚᱜᱼᱟ᱾ ᱟᱪᱪᱷᱟ, ᱠᱟᱛᱷᱟ ᱫᱚ ᱪᱮᱫ ᱵᱩᱡᱷᱟᱹᱣ? ᱦᱮᱸ᱾ ᱱᱚᱰᱮ ᱜᱤᱧ ᱞᱟᱹᱭ ᱩᱛᱟᱹᱨᱟᱢ ᱠᱟᱱ ᱛᱟᱞᱟᱝᱟ᱾ ᱞᱟᱹᱭ ᱩᱛᱟᱹᱨᱤᱧ ᱛᱟᱞᱟᱝ ᱢᱟ᱾ ᱟᱹᱣᱨᱤᱢ ᱫᱟᱹᱛᱟᱹᱱᱤ ᱦᱩᱭᱩᱜᱼᱟ? ᱭᱟ, ᱟᱫᱚ ᱫᱟᱹᱛᱟᱹᱱᱤ ᱫᱟᱹᱛᱟᱹᱱᱤ ᱛᱮ ᱱᱚᱜᱼᱚᱭ ᱱᱤᱛ ᱜᱤᱧ ᱵᱮᱨᱮᱫ ᱧᱚᱜ ᱟᱠᱟᱱ ᱫᱚ᱾ ᱪᱚ, ᱠᱟᱹᱴᱤᱡ ᱞᱟᱝ ᱯᱚᱠᱟᱣ ᱟᱹᱜᱩᱭᱟ᱾ ᱯᱚᱠᱟᱣ ᱟᱹᱜᱩᱭᱟ ᱞᱟᱝ᱾ ᱮ ᱨᱮᱱᱴᱟ᱾ ᱭᱟ, ᱯᱚᱠᱟ ᱠᱟᱛᱷᱟ ᱪᱮᱫ ᱮᱢ ᱞᱟᱹᱭᱟ? ᱤᱧ ᱴᱷᱮᱱ ᱭᱟ ᱟᱴᱷᱟᱬᱟ ᱯᱩᱭᱥᱟᱹ ᱦᱚᱸ ᱵᱟᱹᱱᱩᱜᱼᱟ ᱭᱟ᱾ ᱤᱧ ᱡᱚᱠᱷᱟᱜ ᱠᱷᱟᱱ ᱫᱚ ᱟᱹᱰᱤ ᱞᱚᱜᱚᱱ ᱠᱷᱟᱹᱞᱤ ᱩᱞᱤ ᱫᱟᱜ ᱡᱚᱨᱚ ᱡᱚᱨᱚ ᱛᱮᱢ ᱦᱤᱡᱩᱜᱼᱟ, ᱟᱢ ᱡᱚᱠᱷᱟᱜ ᱠᱷᱟᱱ ᱫᱚ ᱵᱟᱝ ᱮᱢ ᱞᱟᱹᱭᱮᱜᱼᱟ᱾ ᱭᱟ, ᱥᱟᱹᱨᱤᱜᱤᱧ ᱞᱟᱹᱭᱟᱢ ᱠᱟᱱᱟ, ᱤᱧ ᱱᱚᱜᱼᱚᱭ ᱱᱤᱛᱚᱜ ᱠᱟᱹᱢᱤ ᱪᱟᱹᱞᱩ ᱟᱠᱟᱱᱟ ᱥᱮ, ᱵᱟᱲᱟᱭ ᱠᱮᱜᱼᱟᱢ, ᱛᱤᱱᱟᱹᱜ ᱵᱤᱞᱟᱹᱛ ᱠᱟᱹᱢᱤ ᱠᱷᱚᱱ ᱯᱩᱭᱥᱟᱹᱧ ᱟᱹᱜᱩ ᱞᱮᱫ ᱛᱟᱦᱮᱸ ᱫᱚ, ᱚᱱᱟ ᱢᱟ ᱚᱲᱟᱜ ᱨᱮᱞᱮ ᱞᱟᱜᱟᱣ ᱠᱮᱫ᱾ ᱠᱟᱛᱷᱟ ᱵᱟᱢ ᱵᱩᱡᱷᱟᱹᱣ, ᱤᱧ ᱴᱷᱮᱡ ᱡᱟᱦᱟᱸ ᱛᱟᱦᱮᱸ ᱚᱱᱟ ᱢᱟᱵᱚᱱ ᱪᱟᱵᱟ ᱠᱮᱫ, ᱵᱩᱡᱷᱟᱹᱣ? ᱤᱧ ᱴᱷᱮᱡ ᱱᱤᱛᱚᱜ ᱵᱟᱹᱱᱩᱜᱼᱟ᱾ ᱵᱟᱹᱧ ᱧᱩ ᱞᱮᱠᱷᱟᱱ ᱤᱧ ᱢᱟ ᱵᱚᱦᱚᱜ ᱠᱷᱟᱨᱟᱯᱚᱜ ᱛᱤᱧᱟ, ᱯᱟᱜᱽᱞᱟ ᱯᱟᱜᱽᱞᱟ ᱜᱤᱧ ᱵᱩᱡᱷᱟᱹᱣ᱾ ᱯᱟᱜᱽᱞᱟ ᱯᱟᱜᱽᱞᱟ ᱜᱮᱢ ᱵᱩᱡᱷᱟᱹᱣᱟ? ᱮ, ᱴᱮᱢᱯᱟ᱾ ᱦᱳᱭ ᱭᱟ᱾ ᱪᱚᱞᱚ ᱞᱚᱜᱚᱱ, ᱪᱮᱫ ᱠᱚᱢ ᱩᱭᱦᱟᱹᱨᱮᱜᱼᱟ? ᱞᱚᱜᱚᱱᱚᱜ ᱠᱟᱹᱱᱟᱹᱧ ᱤᱧ ᱫᱚ, ᱩᱫᱷᱟᱹᱨ ᱛᱮ ᱨᱮᱦᱚᱸ ᱧᱩ ᱦᱚᱪᱚᱧ ᱢᱮ᱾ ᱩᱫᱷᱟᱹᱨ ᱛᱮ ᱨᱮᱦᱚᱸ ᱵᱟᱝ? ᱟᱪᱪᱷᱟ, ᱴᱷᱤᱠ ᱜᱮᱭᱟ, ᱛᱚᱵᱮ ᱪᱟᱞᱟᱣ ᱠᱷᱟᱱ ᱞᱟᱝ ᱪᱟᱞᱟᱜᱼᱟ, ᱦᱩᱛᱩᱢ ᱧᱚᱜ ᱦᱚᱪᱚᱧ ᱛᱟᱞᱟᱝ ᱢᱮ᱾ ᱦᱩᱛᱩᱢ ᱧᱚᱜᱚᱜᱼᱟ? ᱦᱳᱭ᱾ ᱮ ᱴᱮᱢᱯᱟ, ᱵᱟᱢ ᱞᱚᱜᱚᱱᱚᱜ ᱠᱟᱱ ᱫᱚ ᱱᱚᱸᱰᱮ ᱫᱚ, ᱵᱟᱠᱷᱟᱡ ᱤᱱᱠᱟᱹ ᱜᱮ ᱪᱚᱞᱚ ᱦᱟᱱᱛᱮ ᱨᱮ ᱦᱩᱛᱩᱢᱚᱜ ᱢᱮ, ᱤᱱᱟᱹᱜ ᱜᱮ ᱫᱟᱹᱛᱟᱹᱱᱤᱜ ᱢᱮ᱾ ᱪᱚᱞᱚ ᱞᱚᱜᱚᱱ ᱦᱩᱛᱩᱢ ᱢᱮ, ᱫᱟᱹᱛᱟᱹᱱᱤᱜ ᱢᱮᱭᱟ ᱞᱚᱜᱚᱱ ᱧᱚᱜ᱾ ᱭᱟ, ᱱᱤᱛ ᱜᱤᱧ ᱜᱮᱨ ᱟᱠᱟᱫ ᱫᱚ᱾ ᱪᱚᱞᱚ, ᱦᱩᱭᱱᱟ ᱥᱮ? ᱭᱟ, ᱱᱤᱛ ᱜᱤᱧ ᱜᱮᱨ ᱟᱠᱟᱫ ᱤᱧ ᱞᱟᱹᱭᱟᱢ ᱠᱟᱱ ᱫᱚ᱾ ᱮ ᱴᱮᱢᱯᱟ᱾ ᱦᱳᱭ, ᱭᱟ, ᱨᱮᱱᱴᱟ᱾ ᱭᱟ, ᱚᱠᱚᱭ ᱠᱚ ᱛᱟᱨᱟ ᱟᱨᱦᱚᱸ ᱠᱚ ᱦᱤᱡᱩᱜ ᱠᱟᱱᱟ ᱭᱟ ᱱᱚᱛᱮ ᱜᱮ᱾ ᱦᱮᱸ? ᱱᱚᱛᱮ ᱜᱮᱠᱚ ᱦᱤᱡᱩᱜ ᱠᱟᱱᱟ, ᱚᱠᱚᱭ ᱠᱚ ᱧᱮᱞ ᱞᱟᱝᱟ ᱠᱚ ᱦᱟᱸᱜ᱾ ᱚᱠᱚᱭ? ᱧᱮᱞ ᱞᱟᱝᱟ ᱠᱚ ᱦᱟᱸᱜ, ᱟᱢ ᱫᱟᱹᱛᱟᱹᱱᱤᱜ ᱢᱮ ᱞᱚᱜᱚᱱ᱾ ᱮ ᱴᱮᱢᱯᱟ᱾ ᱦᱮᱸ? ᱭᱟ, ᱦᱟᱹᱱᱤ, ᱦᱟᱹᱱᱤ, ᱧᱮᱞᱮ ᱢᱮ, ᱧᱮᱞᱮ ᱢᱮ, ᱩᱭᱩᱝ ᱠᱟᱜ ᱞᱟᱝᱟᱭ᱾ ᱪᱤᱞᱤᱭᱟ? ᱧᱮᱞᱮ ᱢᱮ, ᱛᱩᱧ ᱞᱟᱝ ᱞᱟᱹᱜᱤᱫ ᱟᱭ, ᱟᱜ ᱮ ᱥᱟᱵ ᱠᱟᱜᱼᱟ᱾ ᱭᱟ, ᱪᱤᱞᱤ? ᱭᱟ, ᱪᱤᱞᱤ ᱵᱟᱢ ᱴᱷᱤᱠᱟᱹᱭᱮᱜᱼᱟ? ᱛᱩᱧ ᱞᱟᱝ ᱞᱟᱹᱜᱤᱫ ᱟᱭ, ᱨᱮᱯᱚ᱾ ᱮᱨᱮᱱᱴᱟ᱾ ᱦᱮᱸ? ᱭᱟ, ᱩᱠᱩᱨᱤ ᱪᱤᱞᱤ? ᱨᱮᱯᱚ ᱵᱟᱢ ᱧᱮᱞ ᱧᱟᱢ ᱞᱮᱫᱮᱭᱟ? ᱦᱮᱸ? ᱩᱦᱩᱸ᱾ ᱥᱚᱢᱨᱟᱭᱮᱢ ᱧᱮᱞ ᱧᱟᱢᱮ ᱠᱟᱱᱟ ᱱᱚᱛᱮ ᱨᱮ? ᱩᱦᱩᱸ᱾ ᱥᱚᱢᱨᱟᱭ, ᱭᱟ, ᱥᱚᱢᱨᱟᱭ ᱦᱚᱸ ᱦᱟᱱᱮ ᱵᱟᱱᱫᱩᱠ ᱥᱮ ᱪᱮᱫ ᱮ ᱥᱟᱵ ᱠᱟᱜᱼᱟᱭ, ᱴᱷᱩ ᱞᱟᱝ ᱞᱟᱹᱜᱤᱫ ᱟᱭ᱾ ᱮ ᱴᱮᱢᱯᱟ, ᱴᱮᱢᱯᱟ, ᱛᱮᱦᱮᱧ ᱫᱚ ᱤᱧ ᱫᱚ ᱮᱨᱮᱱᱴᱟ, ᱭᱟ, ᱭᱟ, ᱚᱠᱚᱭ ᱦᱚᱸ ᱵᱟᱹᱱᱩᱜ ᱠᱚᱣᱟ? ᱵᱟᱹᱱᱩᱜ ᱠᱚᱣᱟ᱾ ᱫᱮᱞᱟ ᱞᱚᱜᱚᱱ ᱦᱤᱡᱩᱜ ᱢᱮ᱾ ᱭᱟ, ᱥᱟᱹᱨᱤᱜᱮ ᱱᱩᱭ ᱫᱚ ᱯᱟᱜᱽᱞᱟᱭᱮᱱᱟ ᱥᱮ ᱪᱮᱫ? ᱦᱟᱯᱮ ᱥᱮᱧ ᱞᱟᱜᱟ ᱤᱫᱤ ᱞᱮᱜᱮ᱾ ᱴᱮᱢᱯᱟ? ᱦᱳᱭ, ᱮᱨᱮᱱᱴᱟ᱾ ᱟᱢ ᱦᱤᱞᱤ ᱫᱚ ᱤᱧ ᱵᱟᱹᱜᱤ ᱠᱟᱛᱮ ᱚᱠᱟᱛᱮ ᱥᱮᱱᱚᱜ ᱠᱟᱱᱟ? ᱮᱨᱮᱱᱴᱟ᱾ ᱦᱮᱸ? ᱭᱟ, ᱱᱩᱭ ᱫᱚ ᱤᱧ ᱦᱤᱞᱤ ᱫᱚ ᱵᱟᱝ ᱠᱟᱱᱟ᱾ ᱟᱫᱚ? ᱵᱟᱝ ᱠᱟᱱᱟ? ᱵᱟᱝ ᱠᱟᱱᱟᱭ᱾ ᱪᱮᱫᱟᱜ ᱵᱟᱝ? ᱮ ᱜᱚ᱾ ᱱᱩᱭ ᱫᱚ ᱪᱤᱠᱟ ᱟᱠᱟᱱᱟ ᱵᱟᱹᱵᱩ? ᱮ ᱜᱚ, ᱦᱤᱲᱤᱧ ᱠᱮᱜ ᱟᱢ? ᱦᱤᱲᱤᱧ? ᱟᱹᱞᱤᱧ ᱞᱤᱧ ᱵᱟᱯᱞᱟ ᱞᱮᱱ ᱫᱚ, ᱚᱱᱟ ᱦᱤᱲᱤᱧ ᱠᱮᱜ? ᱮᱨᱮᱱᱴᱟ ᱫᱚ, ᱭᱟ, ᱮᱴᱟᱜ ᱦᱚᱲ ᱨᱮᱱ ᱵᱟᱹᱦᱩ ᱫᱚ ᱪᱮᱫᱟᱜ ᱮᱢ ᱦᱤᱞᱤ ᱦᱚᱪᱚᱧ ᱠᱟᱱᱟ? ᱭᱟ ᱠᱚ ᱫᱟᱞ ᱢᱮᱭᱟ ᱱᱚᱝᱠᱟ ᱛᱮᱫᱚ᱾ ᱫᱟᱞᱤᱧᱟ ᱠᱚ? ᱟᱫᱚ? ᱫᱟᱞᱤᱧᱟ ᱠᱚ ᱤᱧ? ᱟᱫᱚ ᱵᱟᱠᱚ ᱫᱟᱞ ᱢᱮᱭᱟ? ᱵᱟᱢ ᱵᱩᱡᱷᱟᱹᱣ ᱫᱟᱲᱮᱭᱟᱜ ᱠᱟᱱᱟ, ᱪᱮᱫ ᱞᱮᱠᱟᱧ ᱢᱮᱛᱟᱢᱟ᱾ ᱭᱟ, ᱱᱩᱭ ᱫᱚ ᱤᱧ ᱵᱟᱹᱦᱩ ᱠᱟᱱ ᱫᱚᱭ, ᱮ ᱜᱚ᱾ ᱢᱮᱫ ᱠᱚᱨᱮ ᱵᱤᱱ ᱧᱩ ᱟᱠᱟᱫ ᱥᱮ ᱢᱚᱪᱟ ᱠᱚᱛᱮ ᱵᱤᱱ ᱧᱩ ᱟᱠᱟᱫ? ᱦᱮᱸ? ᱵᱟᱵᱤᱱ ᱴᱷᱤᱠᱟᱹᱭᱮᱫ ᱠᱚᱣᱟ ᱦᱚᱲ᱾ ᱮ ᱴᱮᱢᱯᱟ, ᱴᱮᱢᱯᱟ, ᱡᱚᱥ ᱠᱟᱜᱼᱟ ᱠᱚ, ᱡᱚᱥ ᱠᱟᱜᱼᱟ ᱠᱚ, ᱛᱩᱧ ᱩᱛᱟᱹᱨᱤᱧ ᱞᱟᱹᱜᱤᱫ ᱠᱚ, ᱡᱚᱥ ᱠᱟᱜᱼᱟ ᱠᱚ, ᱴᱮᱢᱯᱟᱢ ᱵᱟᱡᱟᱜᱼᱟ, ᱵᱟᱡᱟᱜᱼᱟ, ᱴᱮᱢᱯᱟ, ᱤᱧ ᱦᱚᱧ ᱵᱟᱡᱟᱜᱼᱟ, ᱤᱧ ᱦᱚᱧ ᱵᱟᱡᱟᱜᱼᱟ᱾ ᱮᱨᱮᱱᱴᱟ᱾ ᱪᱚᱞᱚ, ᱪᱚᱞᱚ, ᱫᱮᱞᱟ, ᱫᱮᱞᱟ, ᱦᱤᱡᱩᱜ ᱢᱮ᱾ ᱭᱟ, ᱨᱮᱱᱴᱟ ᱢᱟᱭ ᱫᱟᱹᱲ ᱠᱮᱜᱼᱟ᱾ ᱭᱟ, ᱥᱟᱹᱨᱤᱜᱮ ᱱᱩᱭ ᱫᱚ ᱯᱟᱜᱽᱞᱟ ᱩᱛᱟᱹᱨ ᱟᱠᱟᱱᱟ ᱪᱮᱫ ᱪᱚᱝ᱾ ᱦᱟᱯᱮ, ᱡᱟᱦᱟᱸ ᱨᱮᱜᱮ ᱯᱟᱹᱣᱨᱟᱹ ᱠᱚᱭ ᱠᱟᱛᱮ ᱨᱮᱦᱚᱸ ᱥᱟᱵ ᱠᱟᱛᱮ ᱧᱩ ᱦᱚᱪᱚᱭᱮ ᱜᱮᱭᱟ᱾ ᱨᱮᱱᱴᱟ, ᱦᱟᱯᱮᱭᱟ! ᱮ, ᱨᱮᱱᱴᱟ, ᱛᱤᱸᱜᱩ ᱞᱮᱱ ᱢᱮ᱾ ᱛᱤᱱᱟᱹᱜ ᱠᱚ ᱞᱟᱜᱟ ᱞᱮᱫ ᱞᱟᱝ ᱛᱟᱦᱮᱸᱫ ᱫᱚ, ᱡᱷᱚᱛᱚᱧ ᱞᱟᱜᱟ ᱜᱤᱰᱤ ᱟᱠᱟᱫ ᱠᱚᱣᱟ᱾ ᱞᱟᱜᱟ ᱨᱩᱣᱟᱹᱲ ᱠᱮᱫ ᱠᱚᱣᱟ? ᱦᱩᱸ, ᱯᱩᱨᱟᱹ ᱱᱚᱣᱟ ᱥᱮᱯᱴᱤ ᱡᱟᱭᱜᱟ ᱠᱟᱱᱟ, ᱟᱢ ᱱᱚᱰᱮ ᱜᱮ ᱛᱟᱦᱮᱸ ᱦᱟᱛᱟᱲᱚᱜ ᱢᱮ᱾ ᱱᱚᱰᱮᱧ ᱛᱟᱦᱮᱸ ᱦᱟᱛᱟᱲᱚᱜ᱾ ᱱᱚᱰᱮ ᱜᱮ ᱛᱟᱦᱮᱸ ᱦᱟᱛᱟᱲᱚᱜ ᱢᱮ, ᱦᱩᱸ᱾ ᱱᱤᱛ ᱜᱤᱧ ᱦᱤᱡᱩᱜ ᱠᱟᱱᱟ᱾ ᱱᱤᱛ ᱜᱮᱢ ᱦᱤᱡᱩᱜ᱾ ᱭᱟ, ᱴᱮᱢᱯᱟ᱾ ᱪᱮᱫ ᱭᱟ, ᱨᱮᱱᱴᱟ? ᱭᱟ, ᱟᱞᱟᱝ ᱢᱟ ᱜᱟᱹᱰᱭᱟᱹ ᱜᱷᱟᱴ ᱨᱮᱞᱟᱝ ᱛᱟᱦᱮᱸ ᱠᱟᱱᱟ ᱥᱮ? ᱩᱱᱟᱹᱜ ᱢᱟᱛᱟᱞᱟ ᱥᱮᱭᱟ, ᱜᱟᱸᱡᱟ ᱧᱩ ᱠᱚᱲᱟ ᱦᱚᱸ ᱯᱷᱮᱞ ᱠᱮᱫ ᱠᱚᱣᱟ᱾ ᱥᱟᱞᱟ ᱢᱤᱫ ᱜᱤᱞᱟᱹᱥ ᱯᱟᱹᱣᱨᱟᱹ ᱛᱮᱜᱮᱢ ᱵᱮᱥ ᱩᱛᱟᱹᱨ ᱮᱱᱟ᱾ ᱧᱮᱞᱟᱢ, ᱴᱷᱟᱭ ᱢᱮᱱᱛᱮ ᱪᱮᱴᱟᱜ ᱢᱮᱱᱠᱷᱟᱱ ᱵᱤᱡᱽᱞᱤ ᱜᱤᱧ ᱵᱮᱸᱜᱮᱫ ᱦᱚᱪᱚ ᱢᱮᱭᱟ ᱱᱟᱦᱟᱜ᱾ ᱥᱟᱞᱟ ᱫᱟᱹᱲ ᱦᱮᱡ ᱟᱠᱟᱱᱟᱢ ᱱᱚᱰᱮ, ᱱᱚᱜᱼᱚᱭ 20 ᱴᱟᱠᱟ ᱨᱮᱱᱟᱜ ᱯᱟᱹᱣᱨᱟᱹᱧ ᱧᱩ ᱦᱚᱪᱚ ᱟᱠᱟᱫ ᱢᱮᱛᱮᱢ ᱵᱮᱥ ᱟᱠᱟᱱᱟᱢ, ᱥᱟᱞᱟ ᱯᱟᱜᱽᱞᱟᱭᱮᱱᱟ᱾ ᱟᱨ ᱱᱚᱣᱟ ᱯᱩᱭᱥᱟᱹ ᱮᱢ ᱢᱮ, ᱤᱧ ᱫᱚ ᱵᱟᱹᱧ ᱧᱩ ᱟᱠᱟᱫ, ᱟᱢ ᱜᱮ᱾ ᱤᱧ ᱜᱤᱧ ᱧᱩ ᱠᱟᱜᱼᱟ᱾ ᱟᱫᱚ? ᱟᱨ ᱪᱮᱫ ᱮᱢ ᱨᱚᱯᱚᱲ ᱠᱮᱫ ᱠᱚᱣᱟ? ᱪᱮᱫ ᱤᱧ ᱨᱚᱯᱚᱲ ᱠᱮᱫ ᱠᱚᱣᱟ? ᱤᱧ ᱢᱮᱛᱟ ᱠᱚ ᱠᱟᱹᱱᱟᱹᱧ, ᱱᱚᱜᱼᱚᱭ ᱱᱤᱛ ᱜᱮ ᱠᱟᱹᱴᱤᱡ ᱯᱟᱹᱣᱨᱟᱹ ᱤᱢᱟᱹᱧ ᱯᱮ, ᱱᱤᱛ ᱜᱤᱧ ᱦᱤᱡᱩᱜ ᱠᱟᱱᱟ᱾ ᱚ ᱦᱚᱸ, ᱯᱩᱭᱥᱟᱹ ᱫᱚ ᱵᱟᱢ ᱮᱢ ᱠᱟᱜ? ᱯᱩᱭᱥᱟᱹ ᱠᱚᱫᱚ ᱵᱟᱹᱧ ᱮᱢ ᱠᱟᱜ ᱠᱚᱣᱟ᱾ ᱟᱪᱪᱷᱟ, ᱴᱷᱤᱠ ᱜᱮᱭᱟ, ᱦᱟᱞᱟᱭᱟᱞᱟᱝ ᱡᱟᱦᱟᱸ ᱞᱮᱠᱟ ᱨᱮ, ᱵᱩᱡᱷᱟᱹᱣ, ᱜᱚᱲᱚᱣᱟᱹᱧ ᱢᱮ᱾ ᱭᱟ, ᱜᱚᱲᱚ ᱢᱟᱧ ᱜᱚᱲᱚᱣᱟᱢᱟ᱾ ᱤᱧ ᱴᱷᱮᱱ ᱢᱤᱫᱴᱮᱡ ᱵᱩᱫᱷᱤ ᱦᱮᱱᱟᱜ᱾ ᱪᱮᱫ ᱵᱩᱫᱷᱤ? ᱦᱮᱸ? ᱫᱟᱹᱢᱩ ᱛᱟᱠᱚ ᱚᱲᱟᱜ ᱠᱩᱢᱵᱽᱲᱩ ᱞᱟᱝ ᱥᱮᱱᱚᱜ᱾ ᱟᱢ ᱥᱮᱬᱟ ᱯᱟᱜᱽᱞᱟ ᱢᱟ ᱯᱟᱜᱽᱞᱟᱜ ᱠᱟᱱ ᱫᱚ, ᱟᱨᱦᱚᱸ ᱠᱩᱢᱵᱽᱲᱩ ᱵᱩᱫᱷᱤ ᱮᱢ ᱞᱟᱹᱭᱮᱫ ᱫᱚ᱾ ᱭᱟ, ᱵᱟᱝᱟ, ᱯᱩᱭᱥᱟᱹ ᱵᱷᱟᱹᱜᱤ ᱧᱟᱢᱚᱜᱼᱟ, ᱡᱟᱦᱟᱱᱟᱜ ᱜᱮ ᱦᱟᱸᱜ ᱞᱟᱝ ᱧᱟᱢᱟ, ᱵᱩᱡᱷᱟᱹᱣ᱾ ᱡᱤᱱᱤᱥ ᱯᱚᱛᱚᱨ ᱵᱟᱠᱷᱟᱡ ᱢᱮᱨᱚᱢ ᱰᱟᱹᱝᱨᱤ ᱠᱚ ᱡᱟᱦᱟᱱ ᱠᱚᱜᱮ ᱢᱤᱫᱴᱟᱝ ᱞᱟᱝ ᱤᱫᱤ ᱞᱮᱠᱷᱟᱱ, ᱟᱹᱠᱷᱨᱤᱧ ᱞᱮᱠᱷᱟᱱ 5-6 ᱦᱟᱡᱟᱨ ᱦᱩᱭᱩᱜ ᱛᱟᱞᱟᱝᱟ᱾ ᱟᱪᱪᱷᱟ, ᱡᱟᱦᱟᱱᱟᱜ ᱜᱮ ᱦᱩᱭᱮᱱ ᱫᱩ, ᱚᱱᱟ ᱜᱤᱞᱟᱹᱥ ᱤᱫᱤ ᱦᱚᱴᱚ ᱠᱟᱜ ᱛᱟᱠᱚ ᱢᱮ᱾ ᱦᱟᱞᱟᱭᱟᱞᱟᱝ ᱪᱤᱠᱟᱹᱛᱮ? ᱚᱱᱟ ᱜᱤᱞᱟᱹᱥ ᱤᱫᱤ ᱦᱚᱴᱚ ᱠᱟᱜ ᱛᱟᱠᱚ ᱢᱮ ᱟᱨ ᱩᱱᱤ ᱵᱩᱲᱦᱤ ᱥᱟᱞᱟᱜ ᱨᱚᱯᱚᱲ ᱦᱤᱡᱩᱜ ᱢᱮ, ᱪᱮᱫ ᱞᱮᱠᱟᱢ ᱮᱢᱟᱭᱟ ᱥᱮ ᱵᱟᱝ, ᱚᱱᱟ ᱫᱚ ᱟᱢᱮᱢ ᱵᱟᱲᱟᱭᱟ᱾ ᱟᱢ ᱠᱟᱹᱴᱤᱡ ᱮᱢ ᱜᱚᱲᱚᱣᱟᱹᱧᱟ, ᱚᱱᱮ ᱡᱟᱦᱟᱸᱧ ᱞᱟᱹᱭᱟᱫ ᱢᱮ᱾ ᱭᱟ, ᱜᱚᱲᱚ ᱠᱷᱟᱱᱤᱧ ᱜᱚᱲᱚᱣᱟᱢᱟ, ᱠᱤᱱᱛᱩ ᱱᱤᱛᱚᱜ ᱩᱱᱤ ᱵᱩᱲᱦᱤ ᱟᱹᱰᱤ ᱠᱚᱴᱨᱟᱭ ᱮᱜᱮᱨ ᱠᱟᱱᱟ ᱭᱟ᱾ ᱦᱳᱭ, ᱩᱱᱤᱧ ᱞᱟᱹᱭ ᱦᱚᱴᱚᱣᱟᱭ ᱠᱟᱱᱟ᱾ ᱞᱟᱹᱭ ᱦᱚᱴᱚᱣᱟᱭ ᱢᱮ᱾ ᱫᱷᱤᱱᱟᱹᱝ ᱛᱮᱜᱮᱧ ᱨᱩᱣᱟᱹᱲᱟᱭᱟ᱾ ᱫᱩ᱾ ᱭᱟ, ᱦᱤᱡᱩᱜ ᱢᱮ᱾ ᱦᱤᱡᱩᱜ ᱢᱮ, ᱵᱩᱡᱷᱟᱹᱣ ᱠᱮᱜᱼᱟᱢ? ᱦᱮᱸ᱾ ᱴᱮᱢᱯᱟ᱾ ᱭᱟ, ᱱᱚᱛᱮ ᱨᱮᱢᱟ, ᱱᱚᱣᱟ ᱢᱟ ᱟᱹᱣᱨᱤ ᱠᱚ ᱵᱮᱱᱟᱣ ᱯᱩᱨᱟᱹᱣ ᱫᱚ, ᱱᱚᱣᱟ ᱚᱲᱟᱜ ᱢᱟ, ᱱᱚᱸᱰᱮ ᱫᱚ ᱡᱤᱱᱤᱥ ᱫᱚ ᱵᱟᱠᱚ ᱫᱚᱦᱚᱭᱮᱫᱼᱟ᱾ ᱡᱤᱱᱤᱥ ᱫᱚ ᱱᱚᱰᱮ ᱫᱚ ᱵᱟᱠᱚ ᱫᱚᱦᱚᱭᱮᱫᱼᱟ᱾ ᱦᱮᱸ? ᱦᱟᱱᱟ ᱚᱲᱟᱜ ᱥᱮᱱ ᱞᱟᱝ ᱥᱮᱱᱚᱜ᱾ ᱪᱟᱞᱟᱜ ᱟᱞᱟᱝ, ᱪᱚᱞᱚ᱾ ᱦᱮᱸ? ᱪᱟᱞᱟᱜ ᱟᱞᱟᱝ᱾ ᱚᱱᱛᱮ ᱨᱮᱫᱚ ᱦᱟᱸᱜ ᱞᱟᱝ ᱯᱟᱲᱟᱣ ᱜᱮᱭᱟ ᱯᱟᱞᱮ᱾ ᱯᱟᱲᱟᱣ ᱟᱞᱟᱝ ᱦᱟᱸᱜ ᱯᱟᱞᱮ᱾ ᱟᱨ ᱢᱤᱫᱴᱮᱱ ᱠᱟᱛᱷᱟ ᱦᱩᱭᱩᱜ ᱠᱟᱱᱟ, ᱪᱮᱫ ᱢᱟᱥᱮ? ᱭᱟ, ᱱᱤᱛᱚᱜ ᱢᱟ ᱛᱤᱠᱤᱱ ᱵᱮᱲᱟ ᱠᱟᱱᱟ ᱱᱟᱦᱟᱜ᱾ ᱟᱪᱪᱷᱟ᱾ ᱭᱟ, ᱩᱱᱤ ᱫᱟᱫᱟ ᱫᱚ ᱱᱟᱦᱟᱜ ᱵᱟᱭ ᱛᱟᱦᱮᱱᱟ, ᱟᱨ ᱢᱮᱨᱚᱢ ᱜᱩᱯᱤ ᱪᱟᱞᱟᱣ ᱠᱚᱜᱼᱟᱭ ᱱᱟᱦᱟᱜ ᱩᱱᱤ ᱦᱤᱞᱤ ᱫᱚ ᱪᱮᱫ ᱪᱚ᱾ ᱛᱚᱵᱮ ᱢᱮᱨᱚᱢ ᱢᱟ ᱵᱟᱠᱚ ᱛᱟᱦᱮᱱᱟ᱾ ᱢᱮᱨᱚᱢ ᱢᱟ ᱱᱟᱦᱟᱜ ᱵᱟᱠᱚ ᱛᱟᱦᱮᱱᱟ᱾ ᱛᱚᱵᱮ ᱡᱟᱦᱟᱱᱟᱜ ᱡᱤᱱᱤᱥ ᱞᱟᱝ ᱧᱟᱢᱟ ᱞᱟᱝ ᱤᱫᱤ᱾ ᱡᱟᱦᱟᱱ ᱡᱤᱱᱤᱥ ᱜᱮᱞᱟᱝ ᱧᱟᱢᱟ, ᱤᱫᱤᱭᱟᱞᱟᱝ᱾ ᱴᱷᱤᱠ ᱜᱮᱭᱟ ᱛᱚᱵᱮ᱾ ᱴᱷᱤᱠ ᱜᱮᱭᱟ᱾ ᱟᱨ ᱡᱩᱫᱤ ᱞᱟᱝ ᱥᱟᱵ ᱦᱚᱪᱚᱜᱼᱟ, ᱞᱟᱹᱭᱟᱞᱟᱝ ᱯᱟᱹᱨᱣᱟᱹ ᱧᱩ ᱞᱤᱧ ᱦᱮᱡ ᱞᱮᱱᱟ᱾ ᱦᱳᱭ᱾ ᱥᱮ ᱵᱟᱝ? ᱴᱷᱤᱠ᱾ ᱟᱫᱚ ᱪᱮᱫᱟᱜ ᱞᱟᱝ ᱞᱟᱹᱭᱟ, ᱟᱞᱟᱝ ᱫᱚ ᱠᱩᱢᱵᱽᱲᱩ ᱞᱟᱝ ᱠᱩᱢᱵᱽᱲᱩ ᱞᱟᱝ ᱦᱮᱡ ᱟᱠᱟᱱᱟ ᱢᱮᱱᱛᱮ᱾ ᱪᱚ, ᱟᱫᱚ ᱭᱟ, ᱱᱚᱝᱠᱟ ᱵᱚᱛᱚᱨ ᱵᱚᱛᱚᱨ ᱫᱚ ᱪᱮᱫᱟᱜ ᱞᱟᱝ ᱪᱟᱞᱟᱜᱼᱟ? ᱚᱦᱚ, ᱥᱤᱫᱷᱟᱹ ᱜᱮ ᱵᱟ? ᱥᱤᱫᱷᱟᱹ ᱜᱮ᱾ ᱦᱳᱭ᱾ ᱪᱚᱞᱚ, ᱫᱷᱚᱨᱟ ᱯᱟᱲᱟᱜ ᱠᱟᱱ ᱜᱮᱭᱟ᱾ ᱟᱫᱚ᱾ ᱪᱚ᱾ ᱴᱟᱢᱯᱟ᱾ ᱦᱳᱭ, ᱦᱮᱸ᱾ ᱱᱚᱜᱼᱚᱭ ᱭᱟ, ᱢᱟ ᱧᱟᱢ ᱟᱠᱟᱱᱟ᱾ ᱱᱚᱣᱟ ᱧᱟᱢ ᱟᱠᱟᱱᱟ? ᱧᱟᱢ ᱟᱠᱟᱱᱟ᱾ ᱟᱫᱚ ᱞᱟᱝ ᱤᱫᱤ ᱩᱛᱟᱹᱨᱟ᱾ ᱤᱫᱤ ᱩᱛᱟᱹᱨ ᱞᱟᱝ᱾ ᱟᱞᱟᱝ ᱵᱚᱛᱚᱨᱚᱜ ᱦᱚᱲ ᱢᱟ ᱵᱟᱝ ᱠᱟᱱᱟ᱾ ᱡᱟᱦᱟᱸᱭ ᱠᱚ ᱠᱩᱞᱤ ᱞᱟᱝ ᱠᱷᱟᱱ ᱢᱟ ᱩᱨᱩᱢ ᱧᱟᱢ ᱦᱮᱡ ᱟᱠᱟᱱᱟ᱾ ᱭᱟ, ᱪᱟᱹᱵᱷᱤ ᱠᱟᱜᱼᱟ ᱠᱚ᱾ ᱪᱟᱹᱵᱷᱤ ᱵᱟᱝ? ᱦᱳᱭ, ᱛᱩᱞ ᱛᱟᱞᱟᱝ ᱢᱮ᱾ ᱛᱚᱵᱮ ᱜᱚᱜ ᱦᱩᱭᱩᱜᱼᱟ᱾ ᱦᱳᱭ᱾ ᱛᱩᱞ ᱛᱟᱞᱟᱝ ᱢᱮ᱾ ᱟᱢ ᱫᱚ? ᱭᱟ, ᱚᱠᱟ ᱛᱮᱵᱤᱱ? ᱟᱢ ᱚᱠᱟ ᱥᱮᱫ ᱮᱢ ᱪᱟᱞᱟᱜᱼᱟ? ᱭᱟ, ᱵᱟᱡᱟᱨ ᱥᱮᱫ ᱤᱧ ᱪᱟᱞᱟᱣ ᱞᱮᱱᱟ᱾ ᱟᱪᱪᱷᱟ, ᱟᱪᱪᱷᱟ, ᱴᱷᱤᱠ ᱜᱮᱭᱟ᱾ ᱱᱚᱜᱼᱚᱭ ᱱᱟ ᱪᱮᱫ ᱦᱚᱸ ᱚᱱᱠᱟ ᱡᱤᱱᱤᱥ ᱢᱟ ᱵᱟᱝ ᱛᱟᱦᱮᱸ᱾ ᱦᱳᱭ᱾ ᱟᱫᱚ ᱥᱟᱭᱠᱮᱞ ᱜᱮᱞᱤᱧ ᱧᱟᱢ ᱠᱮᱜᱼᱟ, ᱚᱱᱟ ᱜᱮᱞᱤᱧ ᱤᱫᱤᱭᱮᱜᱼᱟ, ᱵᱩᱡᱷᱟᱹᱣ᱾ ᱥᱟᱭᱠᱮᱞ ᱵᱤᱱ ᱤᱫᱤᱭᱮᱜᱼᱟ? ᱦᱮᱸ᱾ ᱪᱚᱞ᱾ ᱪᱚᱞᱚ, ᱞᱟᱝ ᱞᱟᱹᱭᱟ᱾ ᱭᱟ, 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 ᱟᱸᱡᱚᱢ ᱢᱮ, ᱟᱸᱡᱚᱢ ᱢᱮ᱾ ᱟᱭᱳ, ᱦᱮᱸ? ᱢᱟ᱾ ᱟᱸᱡᱚᱢ ᱢᱮ᱾ ᱪᱮᱫ ᱢᱟᱥᱮ? ᱭᱟ, ᱤᱫᱤ ᱢᱟᱵᱤᱱ ᱤᱫᱤᱭᱟ, ᱚᱠᱟ ᱛᱮᱵᱤᱱ ᱤᱫᱤᱭᱮᱜᱼᱟ? ᱚᱠᱟ ᱛᱮᱞᱤᱧ ᱤᱫᱤᱭᱮᱜᱼᱟ? ᱭᱟ, ᱞᱟᱹᱭᱟᱭ ᱛᱟᱞᱟᱝ ᱢᱮ᱾ ᱚᱠᱟ ᱛᱮᱞᱤᱧ ᱤᱫᱤᱭᱮᱜᱼᱟ? ᱭᱟ, ᱞᱤᱧ ᱠᱩᱢᱵᱽᱲᱩᱭᱮᱜᱼᱟ᱾ ᱠᱩᱢᱵᱽᱲᱩᱭᱮᱜᱼᱟ ᱵᱤᱱ? ᱦᱳᱭ᱾ ᱦᱳᱭ, ᱭᱟ ᱵᱤᱱ ᱠᱩᱢᱵᱽᱲᱩᱭᱮᱜᱼᱟ? ᱦᱳᱭ᱾ ᱴᱷᱤᱠ ᱜᱮᱭᱟ, ᱦᱮᱸ? ᱭᱟ, ᱪᱮᱫᱟᱜ ᱵᱤᱱ ᱠᱩᱢᱵᱽᱲᱩᱭᱮᱜᱼᱟ? ᱭᱟ, ᱯᱟᱹᱨᱣᱟᱹ ᱧᱩ ᱯᱩᱭᱥᱟᱹ ᱵᱟᱹᱞᱤᱧ ᱧᱟᱢᱮᱜᱼᱟ, ᱠᱟᱹᱴᱤᱡ ᱟᱹᱠᱷᱨᱤᱧ ᱵᱟᱲᱟ ᱡᱟᱦᱟᱸ ᱜᱮ᱾ ᱟᱫᱚ ᱛᱤᱠᱤᱱ ᱵᱮᱲᱟ ᱦᱚᱸ ᱵᱤᱱ ᱠᱩᱢᱵᱽᱲᱩᱭᱮᱜᱼᱟ᱾ 50-100 ᱴᱟᱠᱟ ᱛᱮ᱾ ᱪᱚᱞᱚ᱾ ᱚ, ᱵᱟᱝᱟ, ᱵᱟᱝᱟ, ᱭᱟ, ᱠᱩᱢᱵᱽᱲᱩ ᱠᱷᱟᱱ ᱵᱤᱱ ᱠᱩᱢᱵᱽᱲᱩᱭᱟ, ᱦᱮᱡ ᱞᱮᱱ ᱵᱤᱱ ᱚᱲᱟᱜ ᱥᱮᱱ᱾ ᱟᱨᱦᱚᱸ ᱵᱮᱥ ᱛᱮᱞᱤᱧ ᱠᱩᱢᱵᱽᱲᱩᱭᱟ᱾ ᱦᱳᱭ, ᱵᱮᱥ ᱛᱮ, ᱟᱫᱚ ᱚᱱᱠᱟ ᱤᱭᱟᱹ ᱫᱚ ᱪᱮᱫ, ᱟᱫᱚ, ᱭᱟ, ᱫᱟᱜ ᱢᱟᱹᱰᱤ ᱠᱚ ᱡᱚᱢ ᱛᱚᱨᱟᱭ ᱵᱤᱱ, ᱦᱤᱡᱩᱜ ᱵᱤᱱ᱾ ᱟᱪᱪᱷᱟ, ᱟᱪᱪᱷᱟ᱾ ᱪᱮᱫ ᱯᱮ ᱩᱛᱩ ᱠᱟᱜ? ᱭᱟ, ᱪᱮᱫ ᱠᱚ ᱡᱚᱢ, ᱵᱟᱹᱦᱩ ᱩᱛᱩ ᱠᱟᱜ ᱪᱮᱫ ᱠᱚ ᱱᱟ, ᱤᱧ ᱦᱚᱸ ᱟᱹᱣᱨᱤᱧ ᱡᱚᱢᱟ᱾ ᱢᱮᱱᱟᱜᱼᱟ ᱩᱛᱩ? ᱦᱳᱭ, ᱢᱮᱱᱟᱜᱼᱟ᱾ ᱪᱟᱞᱟᱣ᱾ ᱤᱧ ᱢᱤᱫᱴᱮᱡ ᱵᱚ ᱡᱚᱢᱟ, ᱟᱫᱚ ᱱᱟ ᱤᱫᱤ ᱠᱷᱟᱱ ᱵᱤᱱ ᱤᱫᱤᱭᱟ, ᱡᱚᱢ ᱤᱫᱤᱭᱟ, ᱪᱮᱫ ᱡᱚᱢ ᱛᱟᱨᱟ ᱠᱟᱛᱮ ᱵᱟᱝ ᱤᱫᱤᱭᱟ? ᱪᱚᱞ, ᱪᱚᱞ᱾ ᱩᱴᱷᱟᱹᱣ ᱵᱟᱲᱟᱜ ᱠᱟᱱᱟ᱾ ᱭᱟ, ᱯᱮᱴᱟ ᱥᱤᱭᱟᱹ ᱥᱮᱲᱟ, ᱛᱤᱥᱮ ᱫᱟᱠᱟᱢ ᱧᱮᱞ ᱠᱟᱣᱱᱟ? ᱭᱟ, ᱞᱟᱹᱭᱟᱫ ᱞᱟᱝᱟᱭ, ᱫᱟᱠᱟᱭ ᱮᱢᱟ ᱞᱟᱝᱟ, ᱫᱟᱹᱲ ᱦᱮᱡ ᱜᱚᱫ ᱟᱠᱟᱱᱟ᱾ ᱤᱧ ᱫᱚ ᱧᱮᱞᱤᱧ ᱠᱟᱱᱟ, ᱪᱮᱫ ᱦᱚᱸ ᱵᱟᱹᱧ ᱨᱚᱲᱮᱫ, ᱤᱧ ᱛᱷᱤᱨ ᱟᱠᱟᱱᱟ᱾ ᱭᱟ, ᱵᱚᱛᱚᱨ ᱦᱚᱸ ᱵᱟᱹᱪᱩᱜ ᱛᱟᱢ ᱫᱚ, ᱫᱤᱱ ᱵᱮᱲᱟ ᱞᱟᱝ ᱠᱩᱢᱵᱽᱲᱩᱭᱮᱭᱟ, ᱟᱨᱦᱚᱸ ᱥᱟᱢᱱᱟ ᱨᱮ᱾ ᱟᱨᱦᱚᱸᱢ ᱨᱚᱲᱮᱫ ᱫᱮᱭᱟ᱾ ᱭᱟ, ᱤᱧ ᱫᱩᱧ ᱵᱟᱲᱟᱭ ᱛᱟᱦᱮᱸᱜᱼᱟ, ᱚᱱᱟ ᱫᱚ ᱱᱩᱭ ᱫᱚ ᱮᱲᱮᱭᱮᱫ ᱞᱟᱝᱟᱭ ᱢᱮᱱᱛᱮ᱾ ᱤᱧᱤᱧ ᱞᱟᱹᱭᱮᱫᱼᱟ, ᱫᱟᱠᱟ ᱦᱟᱸᱜ ᱮ ᱮᱢᱟ ᱞᱟᱝᱟ, ᱩᱛᱩ ᱠᱚ, ᱚᱱᱟ ᱠᱷᱟᱹᱛᱤᱨ ᱤᱧ ᱠᱩᱞᱤᱭᱮ ᱠᱟᱱᱟ, ᱨᱮᱸᱜᱮᱡ ᱦᱚᱧ ᱵᱩᱡᱷᱟᱹᱣᱮᱫ ᱛᱟᱦᱮᱸᱜᱼᱟ᱾ ᱨᱮᱸᱜᱮᱡ ᱤᱧ ᱵᱩᱡᱷᱟᱹᱣᱮᱫ ᱛᱟᱦᱮᱸᱫ᱾ ᱟᱫᱚ ᱟᱢᱮᱢ ᱞᱟᱹᱭ ᱚᱰᱚᱠ ᱠᱮᱫ ᱠᱷᱟᱹᱛᱤᱨ ᱠᱚ ᱛᱚᱞ ᱟᱠᱟᱫ ᱞᱟᱝᱟ᱾ ᱢᱚᱱᱮ ᱢᱚᱱᱮ ᱛᱮᱫᱚᱧ ᱠᱩᱥᱤ ᱞᱮᱱᱟ, ᱡᱤᱵᱚᱱ ᱨᱮ ᱱᱚᱝᱠᱟᱱ ᱦᱚᱲ ᱵᱟᱹᱧ ᱧᱮᱞᱟᱱ ᱛᱟᱦᱮᱸᱜᱼᱟ ᱡᱮ ᱟᱠᱚ ᱚᱲᱟᱜ ᱨᱮᱞᱟᱝ ᱠᱩᱢᱵᱽᱲᱩᱭ ᱟᱨᱦᱚᱸ ᱫᱟᱠᱟᱭ ᱮᱢᱟ ᱞᱟᱝᱟᱭ, ᱵᱩᱡᱷᱟᱹᱣ᱾ ᱟᱫᱚ ᱟᱢ ᱡᱩᱫᱤᱢ ᱵᱷᱟᱹᱵᱤᱭᱮᱫ ᱛᱟᱦᱮᱸᱜᱼᱟ, ᱵᱟᱢ ᱞᱟᱹᱭᱟᱹᱧ ᱠᱟᱱᱟ ᱞᱩᱛᱩᱨ ᱨᱮ᱾ ᱟᱨᱦᱚᱧ ᱞᱟᱹᱭᱟ ᱢᱟ, ᱟᱹᱰᱤ ᱟᱡ ᱥᱟᱢᱱᱟ ᱨᱮ ᱢᱮᱱᱟᱭ ᱫᱚ᱾ ᱯᱮᱴᱟ ᱥᱤᱭᱟᱹ ᱥᱮᱲᱟ᱾ ᱦᱟᱹᱱᱤ ᱵᱩᱰᱷᱤ ᱛᱟᱭ ᱦᱤᱡᱩᱜ ᱠᱟᱱᱟᱭ ᱟᱨᱦᱚᱸ ᱦᱟᱯᱟ ᱥᱟᱵ ᱠᱟᱛᱮ, ᱵᱚᱛᱚᱨ ᱜᱤᱧ ᱵᱩᱡᱷᱟᱹᱣ᱾ ᱦᱮᱞᱮ, ᱱᱚᱸᱰᱮ ᱜᱮᱞᱤᱧ ᱛᱤᱸᱜᱩ ᱧᱚᱜ ᱟᱠᱟᱱᱟ, ᱱᱩᱭ ᱫᱟᱨᱮ ᱵᱩᱴᱟᱹ ᱨᱮ᱾ ᱦᱳᱭ, ᱱᱩᱭ ᱮ ᱜᱚ, ᱫᱮᱠᱷᱟᱣ ᱵᱟᱲᱟᱭ᱾ ᱟᱢᱮᱢ ᱡᱟᱹᱯᱤᱫ ᱟᱠᱟᱫ? ᱭᱟ, ᱦᱳᱭ, ᱟᱢ ᱜᱤᱧ ᱛᱟᱺᱜᱤ ᱠᱟᱜ ᱢᱮ, ᱡᱟᱹᱯᱤᱫ ᱜᱮ᱾ ᱤᱧ ᱜᱮᱢ ᱛᱟᱺᱜᱤ ᱠᱟᱜ᱾ ᱟᱨ ᱵᱟᱠᱷᱟᱱ? ᱟᱢ ᱠᱤᱱᱛᱩ ᱪᱮᱫ ᱠᱷᱟᱹᱛᱤᱨᱮᱢ ᱛᱚᱞ ᱟᱠᱟᱫ ᱠᱤᱱᱟ ᱢᱟᱥᱮ? ᱭᱟ, ᱪᱮᱫ ᱠᱷᱟᱹᱛᱤᱨᱤᱧ ᱛᱚᱞ ᱟᱠᱟᱫ ᱠᱤᱱᱟ? ᱟᱢ ᱜᱮ ᱯᱟᱞᱮ ᱚᱱᱟ ᱠᱷᱟᱹᱛᱤᱨᱮᱢ ᱛᱟᱺᱜᱤ ᱠᱟᱜ ᱢᱮᱭᱟ᱾ ᱱᱚᱣᱟ ᱫᱤᱱ ᱵᱮᱲᱟ ᱨᱮ ᱥᱮ ᱠᱚᱞ ᱠᱤᱱ ᱠᱩᱢᱵᱽᱲᱩᱭᱮᱫᱼᱟ᱾ ᱥᱟᱭᱠᱮᱞ ᱠᱤᱱ ᱠᱩᱢᱵᱽᱲᱩ᱾ ᱦᱳᱭ, ᱟᱨᱦᱚᱸ ᱠᱤᱱ ᱞᱟᱹᱭ ᱦᱚᱴᱚᱣᱟᱹᱧ ᱠᱟᱱ ᱫᱚ, ᱟᱹᱞᱤᱧ ᱞᱤᱧ ᱠᱩᱢᱵᱽᱲᱩᱭᱮᱫᱼᱟ ᱥᱮ ᱠᱚᱞ ᱯᱟᱹᱣᱨᱟᱹ ᱧᱩ ᱠᱟᱛᱮ᱾ ᱦᱳᱭ, ᱟᱹᱞᱤᱧ ᱫᱚ ᱞᱟᱹᱭ ᱟᱛᱮᱫ ᱜᱮ, ᱵᱟᱝ, ᱚᱱᱠᱟ ᱠᱩᱢᱵᱽᱲᱩ ᱫᱚ ᱵᱟᱝᱟ, ᱞᱟᱹᱭ ᱟᱛᱮᱫ᱾ ᱟᱸᱡᱚᱢᱮᱫ ᱠᱤᱱᱟ ᱥᱮ, ᱢᱚᱪᱟᱢ ᱟᱸᱡᱚᱢᱮᱫ ᱛᱟᱭᱟ ᱥᱮ ᱚᱠᱟ ᱞᱮᱠᱟ? ᱠᱩᱢᱵᱽᱲᱩ ᱫᱚ ᱵᱟᱝᱟ, ᱚᱱᱟ ᱫᱚ ᱞᱟᱹᱭ ᱜᱮᱠᱚ ᱢᱮᱛᱟᱜᱼᱟ᱾ ᱥᱮᱬᱟ ᱯᱟᱹᱣᱨᱟᱹ ᱠᱚ, ᱟᱹᱵᱤᱱ ᱯᱟᱹᱣᱨᱟᱹ ᱛᱤᱥᱚᱜ ᱵᱤᱱ ᱧᱮᱞ ᱵᱟᱲᱟ ᱟᱠᱟᱫ ᱢᱮ? ᱯᱟᱹᱣᱨᱟᱹ ᱧᱩ ᱠᱟᱛᱮ ᱱᱚᱣᱟ ᱥᱮᱠᱚᱞ ᱠᱚ ᱠᱩᱢᱵᱽᱲᱩᱭᱟ ᱫᱤᱱ ᱨᱮ᱾ ᱟᱢ ᱫᱚ ᱞᱚᱜᱚᱱ ᱧᱚᱜ ᱵᱟᱢ ᱟᱹᱜᱩᱭᱮᱫ ᱠᱚᱣᱟ ᱢᱮᱨᱚᱢ ᱫᱚ᱾ ᱞᱚᱜᱚᱱ ᱧᱚᱜ᱾ ᱛᱟᱺᱜᱤ ᱠᱟᱜ ᱢᱮ᱾ ᱟᱢ ᱢᱮᱨᱚᱢ ᱫᱟᱨᱮᱢ ᱟᱹᱜᱩᱧ ᱞᱟᱹᱭᱟᱫ ᱢᱮ ᱛᱟᱦᱮᱸᱫ, ᱤᱧᱟᱹᱜ ᱢᱮᱨᱚᱢ ᱥᱟᱱᱟᱢ ᱠᱚ ᱫᱟᱹᱲ ᱪᱟᱵᱟ ᱠᱮᱜᱼᱟ, ᱟᱢ ᱫᱚ ᱱᱚᱰᱮ ᱟᱨᱦᱚᱸᱢ ᱡᱟᱹᱯᱤᱫ ᱡᱚᱝ ᱠᱟᱱᱟ᱾ ᱭᱟ, ᱤᱧ ᱯᱟᱞᱮ ᱱᱩᱠᱤᱱᱤᱧ ᱛᱚᱞ ᱟᱠᱟᱫ ᱠᱤᱱᱟ, ᱮᱠᱞᱟ ᱛᱮ ᱵᱟᱹᱧ ᱫᱟᱞ ᱠᱤᱱᱟ᱾ ᱢᱟᱱᱮ ᱥᱮᱠᱚᱞ ᱢᱟ ᱡᱮᱦᱮᱛᱩ ᱱᱟᱹᱭᱦᱟᱹᱨ ᱨᱮᱠᱚ ᱠᱤᱨᱤᱧ ᱠᱟᱜ ᱞᱟᱝᱟ᱾ ᱦᱳᱭ᱾ ᱤᱧ ᱢᱟ ᱵᱟᱹᱧ ᱠᱤᱨᱤᱧ ᱠᱟᱜᱼᱟ᱾ ᱦᱮᱸ᱾ ᱚᱱᱟ ᱠᱷᱟᱹᱛᱤᱨ ᱜᱮ ᱟᱢᱤᱧ ᱛᱟᱺᱜᱤ ᱠᱟᱜ ᱢᱮ, ᱟᱢ ᱤᱧ ᱮᱠᱞᱟ ᱛᱮ ᱪᱮᱫᱟᱜ ᱤᱧ ᱫᱟᱞ ᱠᱤᱱᱟ? ᱵᱟᱝ, ᱟᱢ ᱫᱟᱞ ᱠᱤᱱᱟ, ᱟᱢᱮᱢ ᱮᱦᱚᱵᱟ, ᱛᱟᱨᱯᱚᱨᱮ ᱤᱧᱤᱧ ᱫᱟᱞ ᱠᱤᱱᱟ᱾ ᱚ, ᱫᱟᱞ ᱠᱤᱱᱟ ᱞᱟᱝ? ᱦᱳᱭ᱾ ᱮ, ᱟᱫᱚ ᱱᱚᱝᱠᱟᱱ ᱠᱩᱢᱵᱽᱲᱩ ᱵᱟᱢ ᱫᱟᱞᱮᱭᱟ, ᱟᱫᱚ ᱪᱮᱫ ᱮᱢ ᱪᱚᱜᱼᱟ ᱞᱟᱹᱜᱤᱫ ᱥᱮ? ᱚᱱᱟ ᱢᱟ ᱦᱩᱭ ᱜᱮ, ᱟᱫᱚ ᱥᱟᱭᱠᱮᱞ ᱢᱟ ᱟᱫᱚ ᱱᱚᱜᱼᱚᱭ ᱠᱤᱱ ᱟᱹᱜᱩ ᱨᱩᱣᱟᱹᱲ ᱟᱠᱟᱫ, ᱟᱨᱦᱚᱸ ᱪᱮᱫ? ᱭᱟ, ᱱᱚᱣᱟ ᱫᱚᱧ ᱨᱮᱡ ᱟᱠᱟᱫ ᱠᱤᱱᱟ᱾ ᱨᱮᱡ ᱟᱠᱟᱫ ᱠᱤᱱᱟ? ᱦᱳᱭ, ᱡᱮ ᱪᱚᱯᱚᱡ ᱠᱮᱭᱟᱢ ᱦᱩᱱᱟᱹᱝ ᱥᱮᱠᱚᱞ ᱠᱮᱭᱟᱢ᱾ ᱦᱟᱯᱮ᱾ ᱟᱪᱪᱷᱟ, ᱟᱵᱮᱱ ᱫᱚ ᱪᱮᱫ ᱠᱷᱟᱹᱛᱤᱨ ᱱᱚᱣᱟ ᱫᱤᱱ ᱢᱟᱱ ᱥᱟᱭᱠᱮᱞ ᱵᱮᱱ ᱠᱩᱢᱵᱽᱲᱩᱭᱮᱫ ᱛᱟᱦᱮᱸᱫ, ᱢᱟᱥᱮ ᱞᱟᱹᱭ ᱵᱮᱱ? ᱦᱳᱭ, ᱢᱟ ᱞᱟᱹᱭᱟᱭ ᱵᱮᱱ᱾ ᱢᱟ ᱭᱟᱨ, ᱞᱟᱹᱭ ᱢᱮ, ᱞᱟᱹᱭ ᱢᱮ᱾ ᱟᱢ ᱵᱟᱢ ᱞᱟᱹᱭᱮᱜᱼᱟ? ᱟᱢ ᱞᱟᱹᱭ ᱢᱮ ᱥᱮ ᱢᱟᱥᱮ, ᱪᱮᱫ ᱠᱷᱟᱹᱛᱤᱨ ᱵᱮᱱ ᱠᱩᱢᱵᱽᱲᱩᱭᱮᱫ ᱛᱟᱦᱮᱸᱫ ᱱᱚᱣᱟ ᱥᱟᱭᱠᱮᱞ? ᱢᱮᱰᱷᱟ ᱥᱟᱲᱟ, ᱮᱱᱟᱝ ᱢᱟ ᱟᱹᱰᱤ ᱞᱚᱜᱚᱱᱮᱢ ᱞᱟᱹᱭ ᱜᱚᱫ ᱠᱮᱜᱼᱟ, ᱱᱤᱛᱚᱜ ᱞᱟᱹᱭ ᱢᱮ᱾ ᱭᱟ, ᱦᱟᱯᱮ, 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 ᱞᱟᱹᱭ, ᱞᱟᱹᱭ ᱵᱮᱱ᱾ ᱞᱟᱹᱭᱟᱭ ᱵᱤᱱ ᱭᱟ, ᱤᱧᱟᱹᱜ ᱞᱟᱹᱭ ᱢᱮ᱾ ᱟᱢᱟᱜ ᱢᱤᱫᱴᱮᱱ ᱞᱟᱹᱭ ᱢᱮ, ᱤᱧ ᱢᱤᱫᱴᱮᱱ᱾ ᱭᱟ, ᱞᱟᱹᱭ ᱵᱮᱱ ᱥᱮ ᱞᱚᱜᱚᱱ, ᱪᱮᱫ ᱵᱮᱱ ᱢᱤᱫᱴᱮᱱ ᱢᱤᱫᱴᱮᱱ ᱧᱚᱜ ᱠᱟᱱᱟ, ᱵᱟᱠᱷᱟᱱ ᱮᱢᱟ ᱵᱮᱱ ᱠᱟᱱᱟ ᱦᱟᱸᱜ᱾ ᱞᱟᱹᱭ ᱵᱮᱱ ᱞᱚᱜᱚᱱ᱾ ᱭᱟ, ᱞᱟᱹᱭ ᱵᱮᱱ, ᱱᱩᱠᱤᱱ ᱫᱚ ᱱᱚᱝᱠᱟ ᱛᱮᱜᱮ, ᱱᱚᱝᱠᱟ ᱠᱤᱱ ᱠᱚᱭᱚᱜ᱾ ᱭᱟ, ᱟᱸᱡᱚᱢ ᱢᱮ, ᱩᱱᱠᱤᱱ ᱥᱟᱞᱟᱜ ᱫᱚ ᱤᱱᱟᱹᱜ ᱜᱮ ᱠᱷᱟᱹᱯᱟᱹᱨᱤᱭᱟᱹᱜ ᱢᱮ᱾ ᱟᱫᱚ? ᱭᱟ, ᱞᱟᱸᱜᱟᱭᱮᱱᱟᱹᱧ ᱩᱛᱩ ᱥᱩᱛᱩ᱾ ᱫᱟᱜ ᱛᱮᱛᱟᱝ ᱠᱤᱫᱤᱧᱟ, ᱦᱟᱯᱮ ᱫᱟᱜ ᱤᱧ ᱧᱩ ᱟᱹᱜᱩ ᱞᱮᱜᱮ᱾ ᱦᱳᱭ, ᱛᱚ ᱪᱟᱞᱟᱜ ᱢᱮ ᱫᱩ᱾ ᱦᱳᱭ᱾ ᱪᱟᱞᱟᱜ ᱢᱟ, ᱢᱮ, ᱢᱟ, ᱢᱟ, ᱟᱢ ᱮᱠᱞᱟ ᱛᱮ ᱫᱟᱞ ᱦᱟᱛᱟᱲ ᱠᱟᱱᱟ᱾ ᱪᱮᱞᱮ ᱟᱢ ᱪᱟᱵᱟ ᱠᱮᱜᱼᱟ ᱥᱮ? ᱢᱮᱱᱟᱜ ᱜᱮ᱾ ᱤᱭᱟᱹ, ᱪᱟᱵᱟ ᱠᱮᱜᱼᱟᱹᱧ ᱭᱟ᱾ ᱪᱟᱵᱟᱭᱮᱱᱟ ᱛᱚ? ᱤᱧ ᱢᱟ᱾ ᱵᱮᱥ᱾ ᱡᱚᱸᱫᱽᱨᱟ ᱨᱮᱛᱚ ᱦᱮᱨᱮᱞ ᱢᱟᱱᱮ ᱫᱟᱜ ᱠᱮᱫ ᱫᱚ ᱱᱟ᱾ ᱮ ᱜᱚ, ᱞᱚᱜᱚᱱ ᱫᱟᱹᱲ ᱢᱮ ᱜᱚ, ᱮ ᱜᱚ, ᱫᱟᱜ ᱠᱮᱫ ᱫᱚ᱾ ᱮ ᱜᱚ, ᱞᱚᱜᱚᱱ ᱫᱟᱹᱲ ᱢᱮ, ᱦᱤᱡᱩᱜ ᱢᱮ᱾ ᱫᱟᱜ ᱠᱮᱫ᱾ ᱮ ᱜᱚ, ᱩᱠᱩᱨᱤ? ᱩᱠᱩᱨᱤ? ᱮ ᱜᱚ, ᱥᱮᱨᱢᱟ ᱫᱟᱜ ᱫᱚ ᱵᱟᱝᱟ᱾ ᱟᱫᱚ? ᱮ ᱜᱚ, ᱞᱟᱛᱟᱨ ᱫᱟᱜ ᱜᱚ, ᱞᱟᱛᱟᱨ ᱫᱟᱜ, ᱞᱟᱛᱟᱨ ᱫᱟᱜ᱾ ᱞᱟᱛᱟᱨ ᱫᱟᱜ? ᱦᱳᱭ᱾ ᱤᱭᱟᱹ, ᱞᱟᱛᱟᱨ ᱫᱟᱜ ᱫᱚ ᱠᱩᱧ ᱫᱟᱜ᱾ ᱵᱟᱝᱟ᱾ ᱟᱫᱚ? ᱮ ᱜᱚ, ᱠᱩᱧ ᱫᱟᱜ᱾ ᱚᱱᱟ ᱠᱷᱚᱱ ᱛᱟᱞᱟ ᱫᱟᱜ, ᱛᱟᱞᱟ ᱫᱟᱜ, ᱛᱟᱞᱟ ᱫᱟᱜ᱾ ᱚᱱᱟ ᱠᱷᱚᱱ ᱪᱮᱛᱟᱱ ᱧᱚᱜᱟᱜ ᱛᱟᱞᱟ ᱫᱟᱜ᱾ ᱦᱳᱭ, ᱛᱟᱞᱟ ᱫᱟᱜ, ᱛᱟᱞᱟ ᱫᱟᱜ᱾ ᱠᱚᱞ ᱫᱟᱜ᱾ ᱮ ᱜᱚ, ᱠᱚᱞ ᱫᱟᱜ ᱫᱚ ᱵᱟᱝᱟ᱾ ᱟᱫᱚ ᱜᱚ ᱚᱠᱟ? ᱟᱨ ᱪᱮᱫ ᱪᱮᱛᱟᱱ ᱧᱚᱜ? ᱦᱳᱭ, ᱦᱳᱭ, ᱦᱳᱭ᱾ ᱟᱫᱚ ᱵᱟᱹᱱᱩᱜ ᱫᱚ᱾ ᱮ ᱜᱚ, ᱵᱟᱹᱱᱩᱜ ᱫᱚ᱾ ᱮ ᱜᱚ, ᱤᱭᱟᱹ, ᱵᱩᱞᱩᱝ ᱫᱟᱜ ᱜᱚ, ᱵᱩᱞᱩᱝ ᱫᱟᱜ, ᱚᱱᱮ ᱵᱟᱢ ᱧᱮᱞᱮᱫ, ᱵᱩᱞᱩᱝ ᱫᱟᱜ? ᱚ, ᱫᱚᱨᱭᱟ ᱫᱟᱜ ᱮᱢ ᱞᱟᱹᱭᱮᱜᱼᱟ? ᱮ ᱜᱚ, ᱟᱫᱚ ᱫᱚᱨᱭᱟ ᱫᱟᱜ ᱫᱚ ᱵᱟᱝᱟ᱾ ᱟᱫᱚ? ᱮ ᱜᱚ, ᱡᱚᱨᱭᱟ ᱫᱟᱜ ᱠᱟᱱᱟ᱾ ᱡᱚᱨᱭᱟ ᱫᱟᱜ? ᱦᱳᱭ᱾ ᱚᱠᱟᱨᱮ ᱚᱠᱚᱭ ᱫᱟᱜ ᱮ ᱜᱚ, ᱚᱱᱮ ᱵᱟᱢ ᱧᱮᱞᱮᱜᱼᱟ? ᱡᱚᱵᱽᱨᱟ ᱨᱟᱠᱟᱵ ᱦᱮᱨᱮᱞ ᱫᱟᱜ ᱪᱮᱫ ᱫᱚ᱾ ᱪᱤ, ᱪᱤ, ᱪᱤ᱾ ᱱᱩᱭ ᱥᱟᱞᱟ ᱚᱯᱨᱟᱫᱷ ᱦᱚᱸ᱾ ᱟᱨᱚ ᱚᱠᱟ ᱞᱮᱠᱟ ᱛᱷᱤᱨ ᱠᱟᱱᱟ ᱧᱮᱞ ᱢᱮᱥᱮ, ᱡᱚᱨᱭᱟ ᱟᱠᱟᱫ ᱛᱮ᱾ ᱵᱟᱝᱟ, ᱪᱟᱵᱟ ᱠᱮᱜᱼᱟ᱾ ᱡᱷᱚᱛᱚᱱᱟᱜ ᱮ ᱪᱟᱵᱟ ᱠᱟᱜᱼᱟ᱾ ᱟᱨ ᱟᱢ ᱫᱚᱭᱟ? ᱤᱧ ᱫᱚ ᱱᱤᱛ ᱫᱚ ᱵᱟᱝᱟ, ᱢᱮᱱᱠᱷᱟᱱ ᱡᱩᱫᱤ ᱟᱨᱦᱚᱸ ᱡᱩᱫᱤ ᱫᱟᱞ ᱫᱟᱞᱤᱧ ᱠᱷᱟᱱ ᱯᱮ, ᱛᱚᱵᱮ ᱢᱤᱫ ᱫᱷᱟᱣ ᱨᱮ ᱤᱧ ᱫᱚ ᱡᱷᱚᱛᱚᱱᱟᱜ᱾ ᱮ ᱜᱚ, ᱫᱮᱥᱮ, ᱫᱮᱥᱮ, ᱚᱱᱟ ᱦᱟᱯᱟ ᱢᱮ, ᱦᱟᱯᱮ, ᱚᱱᱟ ᱦᱟᱯᱟ ᱢᱮ᱾ ᱱᱩᱭ ᱦᱚᱸ ᱵᱟᱞᱮ ᱵᱟᱹᱜᱤᱭᱟ᱾ ᱱᱩᱭ ᱦᱚᱸ ᱫᱟᱜ ᱞᱟᱹᱜᱤᱫ ᱛᱚᱵᱮ ᱞᱮ ᱴᱷᱤᱠᱟᱹᱭᱟ ᱱᱟᱦᱟᱜ᱾ ᱯᱟᱹᱨᱣᱟᱹ ᱞᱤᱧ ᱠᱤᱨᱤᱧ ᱟᱢᱟ, ᱵᱩᱡᱽ? ᱦᱮᱸ᱾ ᱥᱟᱭᱠᱮᱞ ᱦᱚᱸ ᱤᱫᱤᱭ ᱛᱟᱢ, ᱦᱮᱸ᱾ ᱯᱟᱹᱨᱣᱟᱹ ᱞᱤᱧ ᱠᱤᱨᱤᱧ ᱟᱢᱟ, ᱟᱨᱦᱚᱸ 100 ᱴᱟᱠᱟ ᱞᱤᱧ ᱮᱢᱟᱢᱟ᱾ ᱟᱲᱟᱜ ᱠᱟᱹᱞᱤᱧ ᱢᱮ, ᱦᱤᱞᱤ ᱫᱚ ᱵᱷᱮᱡᱟᱭᱮ ᱢᱮ ᱚᱲᱟᱜ ᱵᱷᱤᱛᱤᱨ ᱥᱮᱫ, ᱫᱟᱜ ᱟᱹᱜᱩ ᱛᱟᱱᱟᱜ᱾ ᱥᱟᱹᱨᱤᱢ ᱞᱟᱹᱭᱮᱜᱼᱟ ᱛᱚ? ᱥᱟᱹᱨᱤᱢ ᱞᱟᱹᱭᱮᱜᱼᱟ? ᱱᱤᱦᱟᱹᱛᱤ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱟᱢ ᱚᱱᱠᱟ ᱠᱚᱱᱴᱤᱱᱤᱭᱩ, ᱠᱚᱱᱴᱤᱱᱤᱭᱩ᱾ ᱦᱳᱭ, ᱦᱳᱭ᱾ ᱥᱟᱞᱟ, ᱚᱱᱟ ᱦᱟᱯᱟ ᱤᱢᱟᱹᱧ ᱢᱮ ᱫᱮᱥᱮ ᱜᱚ᱾ ᱱᱮ, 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 ᱟᱢ ᱯᱚᱨᱮ ᱫᱟᱞ ᱢᱮᱥᱮ ᱱᱤᱛᱚᱜ᱾ ᱤᱧ ᱱᱤᱛᱚᱜ ᱤᱧ ᱫᱟᱞ ᱤᱡ ᱩᱛᱟᱹᱨ ᱠᱤᱱᱟ ᱵᱟᱲᱟᱭ᱾ ᱫᱟᱞ ᱤᱡ ᱩᱛᱟᱹᱨ ᱠᱤᱱᱟ᱾ ᱟᱢ ᱚᱱᱛᱮ ᱥᱟᱦᱟᱜ ᱢᱮ᱾ ᱮ ᱜᱚ, ᱤᱧᱤᱧ ᱫᱟᱞᱮᱫ ᱠᱟᱱᱟ, ᱫᱩᱥᱮ ᱟᱢ ᱫᱟᱜ ᱟᱹᱜᱩᱭ ᱢᱮ᱾ ᱮ ᱜᱚ, ᱵᱟᱭ ᱩᱥᱩᱨᱤᱧ ᱠᱟᱱ ᱫᱚ᱾ ᱮ ᱜᱚ, ᱚᱱᱟ ᱫᱟᱜ ᱫᱚ ᱵᱟᱝᱟ᱾ ᱤᱭᱟᱹ, ᱧᱩ ᱫᱟᱜ, ᱧᱩ ᱫᱟᱜ ᱟᱹᱜᱩᱣᱟᱹᱧ ᱢᱮ᱾ ᱚ ᱦᱚ, ᱮ ᱜᱚ, ᱚᱱᱠᱟᱢ ᱞᱟᱹᱭᱟ ᱛᱚᱵᱮ ᱛᱚ᱾ ᱚᱱᱠᱟᱢ ᱞᱟᱹᱭᱟ᱾ ᱤᱭᱟᱹ, ᱦᱳᱭ, ᱦᱟᱯᱮᱧ ᱪᱟᱞᱟᱜ ᱠᱟᱱᱟ, ᱟᱢ ᱫᱟᱞ ᱦᱟᱛᱟᱲ ᱠᱤᱱ ᱢᱮ᱾ ᱦᱳᱭ, ᱫᱟᱞ ᱦᱟᱛᱟᱲ ᱠᱤᱱ ᱢᱮ᱾ ᱮ ᱜᱚ, ᱚᱠᱟᱭᱮᱱᱟ ᱠᱤᱱ ᱩᱱᱠᱤᱱ ᱫᱚ? ᱮ ᱜᱚ, ᱩᱱᱠᱤᱱ ᱢᱟᱠᱤᱱ ᱫᱟᱹᱲ ᱠᱮᱫ᱾ ᱫᱟᱹᱲ ᱠᱮᱜᱼᱟ ᱠᱤᱱ? ᱟᱫᱚ ᱯᱚᱴᱚᱡ ᱮᱱ ᱛᱮᱠᱤᱱ ᱫᱟᱹᱲ ᱠᱮᱜᱼᱟ ᱠᱤᱱ᱾ ᱟᱢ ᱫᱚ ᱪᱮᱫ ᱮᱢ ᱪᱤᱠᱟᱹᱭᱮᱫ ᱛᱟᱦᱮᱸᱫ? ᱭᱟ, ᱪᱮᱫ ᱤᱧ ᱪᱤᱠᱟᱹᱭᱮᱫ ᱛᱟᱦᱮᱸᱫ? ᱯᱷᱟᱸᱫᱟ ᱠᱚ ᱦᱚᱴᱚ ᱠᱟᱹᱫᱤᱧᱟ ᱠᱤᱱ, ᱱᱤᱛ ᱨᱤᱧ ᱵᱮᱨᱮᱫ ᱠᱟᱱᱟ᱾ ᱱᱤᱛ ᱟᱱᱮᱢ ᱵᱮᱨᱮᱫ ᱠᱟᱱᱟ? ᱢᱚᱠᱟ ᱠᱚ ᱦᱟᱹᱥᱩᱧ ᱠᱟᱱᱟ ᱦᱟᱸᱜ᱾ ᱟᱫᱚ ᱵᱟᱢ ᱦᱚᱦᱚᱧ ᱠᱟᱱᱟ ᱤᱧ ᱫᱚ? ᱦᱮᱸ? ᱵᱟᱢ ᱦᱚᱦᱚᱧ ᱠᱟᱱᱟ? ᱭᱟ, ᱚᱱᱮ ᱦᱚᱦᱚ ᱵᱟᱲᱟᱭ ᱛᱮᱜᱮᱢ ᱦᱮᱡ ᱮᱱ᱾ ᱦᱮᱡ ᱮᱱᱮᱢ᱾ ᱟᱪᱪᱷᱟ, ᱴᱷᱤᱠ ᱜᱮᱭᱟ, ᱟᱢ ᱫᱟᱞ ᱥᱟᱱᱟ ᱠᱟᱜ ᱢᱮ ᱛᱚ? ᱦᱳᱭ᱾ ᱴᱷᱤᱠ ᱜᱮᱭᱟ, ᱢᱤᱫ ᱫᱤᱱᱤᱧ ᱦᱚᱦᱚ ᱠᱤᱱᱟ, ᱟᱨᱦᱚᱸᱧ ᱛᱚᱞ ᱠᱤᱱᱟ, ᱫᱟᱞ ᱠᱤᱱ ᱢᱮᱱᱟᱜ ᱵᱮᱱᱟ᱾ ᱫᱟᱞ ᱠᱤᱱ ᱢᱮ᱾ ᱫᱟᱞ ᱠᱤᱱ ᱢᱮ᱾ ᱦᱳᱭ, ᱡᱚᱠᱷᱟ ᱡᱚᱠᱷᱟ᱾ ᱤᱱᱟᱹ ᱛᱮᱜᱮ ᱢᱟ ᱫᱟᱜ ᱧᱩ ᱜᱚᱫ ᱠᱟᱜ ᱢᱮ ᱟᱫᱚ᱾ ᱫᱟᱜ ᱠᱚ ᱵᱟᱹᱧ ᱧᱩᱭᱟ, ᱪᱚᱞᱚ ᱤᱧ ᱵᱟᱝ ᱧᱩᱭᱟ᱾ ᱫᱟᱠᱟ ᱵᱟᱹᱧ ᱧᱩᱭᱟ, ᱫᱟᱞ ᱠᱟᱛᱮ ᱞᱟᱜᱟᱣ ᱦᱳᱭ, ᱪᱚᱞᱚ ᱛᱚᱵᱮ, ᱪᱚᱞᱚ᱾ ᱟᱞᱚᱢ ᱪᱤᱱᱛᱟᱹᱜᱼᱟ᱾